ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ᱾ ᱢᱤᱫ ᱪᱟᱨᱪᱟ ᱟᱨ ᱵᱟᱝᱠᱷᱟᱱ ᱵᱟᱲᱟᱭ ᱛᱟᱵᱚᱱ ᱢᱟ ᱢᱤᱫ ᱜᱟᱞᱚᱪ᱾ ᱠᱟᱛᱷᱟ ᱫᱚ ᱱᱚᱣᱟ ᱜᱮ ᱠᱟᱱᱟ ᱟᱨ ᱚᱱᱟ ᱨᱮᱭᱟᱜ ᱥᱟᱛᱟᱢ ᱫᱚ ᱱᱚᱣᱟ ᱠᱟᱱᱟ, ᱦᱮᱲᱦᱮᱫ ᱢᱩᱪᱟᱹᱫ ᱥᱮᱨᱮᱧ᱾ ᱢᱤᱫ ᱵᱟᱹᱵᱩ ᱠᱚᱲᱟ, ᱡᱩᱱᱤᱭᱚᱨ ᱜᱮᱭᱟᱭ, ᱱᱟᱯᱟᱭ ᱜᱤᱫᱽᱨᱟᱹ ᱠᱟᱱᱟᱭ᱾ ᱟᱡ ᱪᱮᱱᱮᱞ ᱛᱟᱭ ᱦᱩᱭᱩᱜ ᱠᱟᱱᱟ ᱟᱭᱳ ᱟᱧᱪᱟᱨ ᱫᱩᱞᱟᱹᱲ ᱵᱮᱴᱟ᱾ ᱯᱷᱮᱥᱵᱩᱠ ᱨᱮ ᱱᱚᱣᱟ ᱧᱮᱞ ᱞᱮᱱᱟ ᱟᱨ ᱧᱟᱢ ᱞᱮᱱᱟ ᱡᱮ ᱚᱸᱰᱮ ᱱᱚᱣᱟ ᱠᱤᱱ ᱞᱟᱹᱭ ᱦᱚᱪᱚ ᱟᱠᱟᱫᱼᱟ, ᱱᱤᱛᱚᱜ ᱨᱤᱱ ᱠᱩᱲᱤ ᱠᱚ, ᱵᱟᱹᱦᱩ ᱠᱩᱲᱤ ᱦᱩᱭᱮᱱ ᱟᱨ ᱵᱟᱝ ᱰᱟᱺᱜᱩᱣᱟᱹ ᱠᱩᱲᱤ ᱦᱩᱭᱮᱱ ᱟᱨ ᱵᱟᱝ ᱜᱤᱫᱽᱨᱟᱹ ᱠᱩᱲᱤ ᱦᱩᱭᱮᱱ, ᱦᱮᱲᱦᱮᱫ ᱢᱩᱪᱟᱹᱫ ᱮᱱᱮᱡ ᱠᱚ ᱮᱱᱮᱡ ᱠᱟᱱᱟ᱾ ᱟᱫᱚ ᱱᱤᱛᱚᱜ ᱫᱚ ᱡᱟᱣ ᱥᱮᱫᱟᱭ ᱫᱚ ᱠᱚᱲᱟ ᱠᱚ ᱫᱟᱬᱟᱱ ᱛᱟᱦᱮᱸᱫ, ᱦᱟᱱᱟ ᱱᱟᱣᱟ ᱦᱮᱯᱨᱟᱣ, ᱰᱨᱟᱢᱟ ᱦᱮᱯᱨᱟᱣ, ᱮᱢᱟᱱ ᱦᱮᱯᱨᱟᱣ᱾ ᱱᱤᱛᱚᱜ ᱫᱚ ᱠᱩᱲᱤ ᱠᱚ ᱫᱟᱬᱟᱱᱟ ᱟᱨ ᱫᱟᱠᱟ ᱩᱛᱩ ᱫᱚ ᱠᱚᱲᱟ ᱠᱚ ᱪᱚᱸᱫᱟᱭᱟ᱾ ᱢᱟᱱᱮ ᱱᱚᱝᱠᱟ ᱠᱤᱱ ᱩᱯᱚᱦᱟᱥ ᱟᱠᱟᱫ ᱠᱚᱣᱟ᱾ ᱥᱤᱫᱷᱟᱹ ᱠᱟᱛᱷᱟ ᱛᱮ ᱢᱮᱱ ᱜᱟᱱᱚᱜᱼᱟ, ᱱᱚᱣᱟ ᱦᱮᱲᱦᱮᱫ ᱢᱩᱪᱟᱹᱫ ᱡᱟᱦᱟᱸ ᱥᱮᱨᱣᱟ, ᱱᱚᱣᱟ ᱠᱤᱱ ᱦᱮᱱᱚᱛ ᱟᱠᱟᱫᱼᱟ᱾ ᱵᱟᱹᱵᱩ ᱠᱚᱲᱟ, ᱡᱟᱦᱟᱸᱭ ᱟᱭᱳ ᱟᱧᱪᱟᱨ ᱫᱩᱞᱟᱹᱲ ᱵᱮᱴᱟ ᱪᱮᱱᱮᱞᱮᱢ ᱪᱟᱞᱟᱣᱮᱫ ᱫᱚ, ᱤᱧ ᱫᱚ ᱟᱢ ᱠᱷᱟᱥ ᱠᱟᱛᱮᱧ ᱢᱮᱛᱟᱢ ᱠᱟᱱᱟ, ᱦᱮᱱᱚᱛ ᱢᱮ, ᱠᱨᱤᱴᱤᱥᱟᱭᱤᱡᱽ ᱢᱮ, ᱱᱚᱣᱟ ᱦᱚᱸ ᱫᱚᱨᱠᱟᱨ ᱠᱟᱱ ᱜᱮᱭᱟ᱾ ᱤᱠᱷᱟᱹᱱ ᱚᱱᱟ ᱨᱮᱭᱟᱜ ᱦᱚᱸ ᱵᱷᱮᱫ ᱟᱢ ᱵᱟᱲᱟᱭ ᱞᱟᱹᱠᱛᱤ ᱠᱟᱱᱟ, ᱚᱱᱟ ᱨᱮᱭᱟᱜ ᱵᱷᱮᱱᱛᱟ ᱛᱮᱫ ᱵᱟᱲᱟᱭ ᱫᱚ ᱞᱟᱹᱠᱛᱤ ᱠᱟᱱᱟ, ᱚᱱᱟ ᱨᱮᱭᱟᱜ ᱢᱚᱨᱢᱚ ᱦᱚᱸ ᱟᱢᱟᱜ ᱵᱟᱲᱟᱭ ᱞᱟᱹᱠᱛᱤ ᱠᱟᱱᱟ᱾ ᱡᱩᱫᱤ ᱟᱢ ᱵᱟᱢ ᱵᱟᱲᱟᱭᱟ ᱱᱚᱣᱟ ᱤᱫᱤ ᱠᱟᱛᱮ, ᱮᱱᱠᱷᱟᱱ ᱱᱚᱣᱟ ᱨᱮᱭᱟᱜ ᱢᱮᱱ ᱨᱮᱱᱟᱜ ᱚᱫᱷᱤᱠᱟᱨ ᱦᱚᱸ ᱵᱟᱹᱱᱩᱜ ᱟᱹᱱᱤᱡ᱾ ᱟᱢ ᱫᱚ ᱠᱮᱵᱚᱞ ᱧᱮᱞ ᱡᱚᱝ ᱢᱮ ᱟᱨ ᱪᱮᱫᱚᱜ ᱢᱮ, ᱟᱹᱠᱤᱞᱚᱜ ᱢᱮ, ᱜᱮᱭᱟᱱᱚᱜ ᱢᱮ, ᱥᱟᱱᱛᱟᱲ ᱥᱳᱥᱟᱭᱴᱤ ᱨᱮᱱᱟᱝ ᱥᱮᱨᱣᱟ ᱫᱚ ᱪᱮᱫ ᱠᱟᱱᱟ ᱢᱮᱱᱛᱮ᱾ ᱤᱧ ᱱᱚᱰᱮ ᱟᱢ ᱴᱷᱮᱱ ᱢᱤᱫᱴᱟᱝ ᱱᱚᱣᱟ ᱠᱩᱠᱞᱤᱧ ᱫᱚᱦᱚᱭᱮᱫᱼᱟ᱾ ᱠᱩᱲᱤ ᱜᱤᱫᱽᱨᱟᱹ ᱠᱚ ᱡᱟᱦᱟᱸ ᱞᱮᱠᱟ, ᱠᱩᱲᱤ ᱦᱚᱯᱚᱱ ᱠᱚ ᱡᱟᱦᱟᱸ ᱞᱮᱠᱟ ᱟᱢᱮᱢ ᱦᱮᱱᱚᱛ ᱟᱠᱟᱫ ᱠᱚᱣᱟ, ᱚᱱᱟ ᱠᱷᱟᱹᱛᱤᱨ ᱟᱢ ᱴᱷᱮᱱ ᱱᱚᱣᱟ ᱠᱩᱠᱞᱤᱧ ᱫᱚᱦᱚᱭᱮᱫᱼᱟ᱾ ᱵᱷᱤᱰᱤᱭᱳ ᱛᱟᱞᱟᱛᱮ ᱱᱚᱣᱟ ᱠᱩᱠᱞᱤ ᱞᱟᱹᱭ ᱢᱮ᱾ ᱡᱩᱫᱤ ᱟᱢ ᱵᱟᱢ ᱞᱟᱹᱭᱟ, ᱮᱱᱠᱷᱟᱱ ᱱᱚᱣᱟ ᱮᱜᱮᱱᱥᱴ ᱛᱮ ᱵᱷᱤᱰᱤᱭᱳ ᱟᱞᱚᱢ ᱵᱮᱱᱟᱣᱟ, ᱟᱨ ᱵᱟᱠᱷᱟᱱ ᱫᱩᱲᱩᱵ ᱠᱟᱛᱮ ᱟᱢ ᱰᱤᱵᱮᱴ ᱛᱮ ᱦᱩᱭ ᱟᱢᱟ ᱢᱤᱰᱤᱭᱟ ᱥᱟᱢᱟᱝ ᱨᱮ᱾ ᱠᱚᱥᱪᱮᱱ ᱱᱚᱢᱵᱚᱨ 1 ᱱᱚᱢᱵᱚᱨ ᱫᱚ ᱦᱩᱭᱩᱜ ᱠᱟᱱᱟ, ᱟᱵᱚ ᱫᱚᱵᱚᱱ ᱪᱟᱹᱥᱤ ᱦᱚᱯᱚᱱ ᱠᱟᱱᱟ, ᱟᱵᱚ ᱫᱚᱵᱚᱱ ᱪᱟᱹᱥᱤ ᱦᱚᱯᱚᱱ ᱠᱟᱱᱟ᱾ ᱵᱟᱹᱫᱽ ᱛᱟᱞᱟᱨᱮ ᱦᱩᱲᱩ ᱜᱟᱹᱪᱷᱤ ᱪᱮᱫᱟᱜ ᱠᱚ ᱵᱟᱯᱞᱟᱭᱟ? ᱱᱚᱣᱟ ᱟᱢ ᱞᱟᱹᱭ ᱢᱮ᱾ ᱦᱩᱲᱩ ᱜᱟᱹᱪᱷᱤ ᱵᱟᱯᱞᱟ ᱚᱠᱛᱚ ᱨᱮᱱᱟᱝ ᱥᱮᱨᱮᱧ, ᱚᱱᱟ ᱪᱩᱢᱟᱹᱲᱟ ᱥᱮᱨᱮᱧ ᱪᱮᱫ ᱠᱟᱱᱟ? ᱟᱢ ᱚᱱᱟ ᱞᱟᱹᱭ ᱢᱮ᱾ ᱦᱮᱲᱦᱮᱫ ᱚᱠᱛᱮ ᱨᱮ ᱪᱮᱫ ᱞᱮᱠᱟᱱᱟᱜ ᱠᱚ ᱥᱮᱨᱮᱧᱟ ᱟᱨ ᱦᱩᱲᱩ ᱜᱟᱹᱪᱷᱤ ᱵᱟᱯᱞᱟᱭᱮᱱ ᱛᱟᱭᱚᱢ ᱪᱮᱫ ᱠᱚ ᱥᱮᱨᱮᱧᱟ? ᱤᱱᱟᱹ ᱛᱟᱭᱚᱢ ᱥᱚᱨᱚᱲᱤᱭᱟᱹ ᱦᱟᱱᱛᱮ ᱪᱮᱫ ᱠᱚ ᱥᱮᱨᱮᱧᱟ? ᱠᱤᱥᱟᱹᱬ ᱚᱲᱟᱜ ᱥᱮᱴᱮᱨᱚᱜ ᱫᱷᱟᱹᱵᱤᱡ᱾ ᱠᱤᱥᱟᱹᱬ ᱚᱲᱟᱜ ᱥᱮᱴᱮᱨ ᱠᱟᱛᱮ ᱪᱮᱫ ᱠᱷᱟᱹᱛᱤᱨ ᱚᱸᱰᱮ ᱠᱚ ᱡᱷᱤᱠᱟᱹᱭᱟ? ᱡᱷᱤᱠᱟᱹ ᱨᱮᱭᱟᱜ ᱥᱮᱨᱮᱧ ᱟᱢ ᱞᱟᱹᱭ ᱢᱮ᱾ ᱪᱮᱫ ᱠᱷᱟᱹᱛᱤᱨ ᱠᱚ ᱡᱷᱤᱠᱟᱹᱭᱟ, ᱚᱱᱟ ᱨᱮᱭᱟᱜ ᱠᱟᱨᱚᱱ ᱞᱟᱹᱭ ᱢᱮ᱾ ᱟᱨ ᱚᱱᱟ ᱡᱷᱤᱠᱟᱹ ᱨᱮᱱᱟᱜ, ᱡᱷᱤᱠᱟᱹ ᱚᱠᱟ ᱞᱮᱠᱟ ᱠᱚ ᱡᱷᱤᱠᱟᱹᱭᱟ, ᱚᱱᱟ ᱨᱮᱭᱟᱜ ᱥᱮᱨᱮᱧ ᱟᱢ ᱞᱟᱹᱭ ᱢᱮ᱾ ᱟᱨ ᱡᱟᱦᱟᱸ ᱞᱮᱠᱟ ᱢᱟᱹᱡᱷᱤ, ᱵᱟᱝ, ᱩᱱᱠᱤᱱ ᱠᱤᱥᱟᱹᱬ ᱠᱤᱱ ᱠᱚ ᱟᱹᱨᱩᱵ ᱠᱤᱱᱟ, ᱪᱮᱫᱟᱜ ᱠᱚ ᱟᱹᱨᱩᱵ ᱠᱤᱱᱟ, ᱚᱱᱟ ᱡᱟᱸᱜᱟ ᱟᱹᱨᱩᱵ ᱨᱮᱱᱟᱝ ᱚᱱᱟ ᱥᱮᱨᱣᱟ ᱥᱮᱨᱮᱧ ᱟᱢ ᱞᱟᱹᱭ ᱢᱮ᱾ ᱱᱤᱭᱟᱹ ᱡᱤᱱᱤᱥᱴᱟ ᱠᱚ ᱟᱢ ᱞᱟᱹᱭ ᱢᱮ᱾ ᱤᱱᱟᱹ ᱛᱟᱭᱚᱢ ᱱᱚᱣᱟ ᱟᱢ ᱵᱟᱲᱟᱭ ᱢᱮ, ᱟᱵᱚ ᱦᱮᱲᱦᱮᱫ ᱚᱠᱛᱮ ᱨᱮ ᱡᱟᱦᱟᱸ ᱥᱮᱨᱣᱟ ᱢᱮᱱᱟᱜᱼᱟ, ᱦᱩᱲᱩ ᱜᱟᱹᱪᱷᱤ ᱵᱟᱯᱞᱟ, ᱚᱱᱟ ᱫᱚ ᱪᱮᱫᱟᱜ ᱟᱨ ᱪᱮᱫ ᱠᱷᱟᱹᱛᱤᱨ? ᱱᱚᱣᱟ ᱯᱩᱨᱟᱹᱣ ᱢᱮ᱾ ᱡᱩᱫᱤ ᱟᱢ ᱱᱚᱣᱟ ᱟᱢ ᱵᱟᱢ ᱯᱩᱨᱟᱹᱣᱟ, ᱮᱱᱠᱷᱟᱱ ᱱᱩᱠᱩ ᱡᱟᱦᱟᱸ ᱟᱫᱚᱜ ᱠᱟᱱᱟ ᱥᱮᱨᱣᱟ, ᱢᱟᱞᱚᱴᱚᱜ ᱠᱟᱱᱟ, ᱱᱚᱣᱟ ᱟᱢ ᱫᱤᱥᱚᱢ ᱡᱟᱠᱟᱛ ᱟᱢ ᱪᱷᱟᱨᱟᱣ ᱦᱩᱭᱟᱢᱟ, ᱟᱨ ᱵᱟᱠᱷᱟᱱ ᱞᱟᱹᱭ ᱦᱩᱭᱟᱢᱟ ᱡᱮ ᱱᱚᱣᱟ ᱡᱤᱱᱤᱥ ᱫᱚ ᱱᱚᱣᱟ ᱠᱟᱱᱟ, ᱤᱧᱤᱧ ᱞᱟᱹᱭᱮᱫ ᱛᱟᱵᱚᱱᱟ, ᱱᱚᱣᱟ ᱫᱚ ᱚᱠᱚᱭ ᱦᱚᱸ ᱥᱮᱨᱮᱧ ᱟᱠᱟᱨ ᱛᱮ ᱡᱮ ᱥᱮᱨᱣᱟ ᱟᱠᱟᱨ ᱛᱮ ᱟᱞᱚᱯᱮ ᱞᱟᱹᱭ ᱛᱟᱵᱚᱱᱟ᱾ ᱵᱟᱥ, ᱫᱤᱥᱚᱢ ᱦᱚᱲ ᱠᱚ, ᱱᱚᱣᱟ ᱫᱚ ᱮᱦᱚᱵ ᱟᱠᱟᱱᱟ ᱤᱧ ᱴᱷᱮᱱ ᱠᱷᱚᱱ ᱜᱮ᱾ ᱤᱧ ᱫᱚ ᱢᱤᱫᱴᱟᱝ ᱥᱟᱱᱛᱟᱲᱤ ᱢᱟᱪᱮᱫ ᱠᱟᱹᱱᱟᱹᱧ, ᱥᱟᱶᱛᱟᱨᱤ ᱥᱮᱨᱣᱟ ᱯᱚᱛᱚᱵ ᱤᱧ ᱚᱞ ᱟᱠᱟᱫᱼᱟ, ᱡᱟᱦᱟᱸ ᱪᱮ ᱢᱟᱨᱟᱝ ᱵᱤᱨᱫᱟᱹᱜᱟᱲ ᱨᱮᱦᱚᱸ ᱨᱤᱯᱷᱟᱨᱮᱱᱥ ᱵᱚᱦᱤ ᱞᱮᱠᱟᱛᱮ ᱤᱧᱟᱹᱜ ᱠᱚ ᱞᱟᱜᱟᱛᱮᱜᱼᱟ᱾ ᱤᱧᱟᱹᱜ ᱚᱲᱟᱜ ᱫᱷᱟᱹᱵᱤᱡ ᱵᱟᱥᱟ ᱠᱟᱛᱮ ᱛᱤᱱᱟᱹᱜ ᱜᱟᱱ ᱡᱤᱱᱤᱥ ᱛᱩᱱᱠᱷᱤ ᱛᱚᱞᱟᱥ ᱠᱩᱠᱞᱤ ᱠᱚ ᱪᱟᱞᱟᱣ ᱦᱮᱡ ᱟᱠᱟᱱᱟ ᱩᱱᱠᱩ ᱤᱭᱩᱱᱤᱵᱷᱟᱨᱥᱤᱴᱤ ᱠᱚᱲᱟ᱾ ᱤᱵᱷᱤᱱ ᱤᱭᱩᱱᱤᱵᱷᱟᱨᱥᱤᱴᱤ ᱦᱚᱸ ᱪᱟᱞᱟᱣ ᱠᱟᱛᱮ ᱤᱧ ᱯᱟᱲᱦᱟᱣ ᱟᱠᱟᱫ ᱠᱚᱣᱟ ᱥᱟᱱᱛᱟᱲᱤ ᱞᱳᱠᱚᱜᱤᱛᱚ ᱠᱚᱛᱷᱟ᱾ ᱥᱟᱱᱛᱟᱲᱤ ᱞᱳᱠᱚᱜᱤᱛᱚ ᱠᱚᱛᱷᱟ, ᱱᱚᱣᱟ ᱤᱫᱤ ᱠᱟᱛᱮ᱾ ᱛᱚ ᱟᱵᱚ ᱥᱟᱱᱛᱟᱲ ᱥᱮᱨᱣᱟ ᱨᱮᱱᱟᱝ ᱞᱳᱠᱚᱜᱤᱛᱚ ᱢᱮᱱᱟᱜᱼᱟ᱾ ᱱᱩᱠᱩ ᱱᱚᱣᱟ ᱦᱮᱲᱦᱮᱫ ᱢᱩᱪᱟᱹᱫ ᱨᱮᱱᱟᱜ ᱰᱤᱴᱮᱞᱥ, ᱦᱮᱲᱦᱮᱫ ᱨᱮᱱᱟᱝ ᱰᱤᱴᱮᱞᱥ, ᱥᱤᱝᱨᱟᱹᱭ ᱨᱮᱱᱟᱝ ᱰᱤᱴᱮᱞᱥ ᱤᱧ ᱴᱷᱮᱱ ᱠᱷᱚᱱ ᱫᱩᱲᱩᱵ ᱠᱟᱛᱮ, ᱵᱟᱥᱟ ᱠᱟᱛᱮ, ᱚᱞ ᱠᱟᱛᱮ ᱠᱚ ᱤᱫᱤ ᱟᱠᱟᱫᱼᱟ᱾ ᱩᱱᱠᱩ ᱛᱮᱦᱮᱧ ᱠᱚ ᱯᱟᱥ ᱟᱠᱟᱫ ᱠᱚ ᱪᱟᱹᱠᱨᱤ ᱠᱟᱱᱟ᱾ ᱤᱧ ᱚᱱᱟᱧ ᱩᱭᱦᱟᱹᱨ ᱠᱮᱜᱼᱟ, ᱱᱚᱣᱟ ᱠᱚᱫᱚ ᱢᱟᱞᱚᱴᱚᱜ ᱠᱟᱱᱟ, ᱫᱤᱥᱚᱢ ᱦᱚᱲ ᱵᱟᱠᱚ ᱵᱟᱲᱟᱭ ᱡᱚᱝ ᱠᱟᱱᱟ᱾ ᱤᱧᱟᱹᱜ ᱚᱲᱟᱜ ᱪᱮᱫᱟᱜ ᱯᱮ ᱦᱤᱡᱩᱜᱼᱟ? ᱟᱯᱮ ᱦᱚᱸ ᱪᱮᱫ ᱡᱚᱝ ᱯᱮ᱾ ᱟᱯᱮ ᱦᱚᱸ ᱪᱮᱫ ᱡᱚᱝ ᱯᱮ, ᱛᱩᱱᱠᱷᱤ ᱛᱚᱞᱟᱥ ᱯᱮ, ᱵᱷᱮᱫᱮᱫ ᱯᱷᱤᱫᱽᱞᱤ ᱯᱮ᱾ ᱤᱧ ᱢᱟ ᱱᱩᱭ ᱩᱱᱤᱜᱤᱧ ᱢᱮᱛᱟᱭ ᱠᱟᱱᱟ, ᱟᱭᱳ ᱟᱧᱪᱟᱨ ᱫᱩᱞᱟᱹᱲ ᱵᱮᱴᱟ, ᱡᱟᱦᱟᱸ ᱪᱮᱱᱮᱞ ᱮᱢ ᱠᱷᱩᱞᱟᱹᱣ ᱟᱠᱟᱫᱼᱟ, ᱟᱢ ᱦᱚᱸ ᱠᱷᱩᱵᱟᱹᱭ ᱟᱹᱠᱤᱞᱚᱜ ᱢᱮ᱾ ᱥᱟᱱᱛᱟᱲᱤ ᱚᱱᱟᱨᱥ ᱠᱳᱨᱥ ᱠᱚ ᱤᱫᱤ ᱠᱟᱛᱮ ᱟᱢ ᱠᱷᱩᱵᱟᱹᱭ ᱟᱹᱠᱤᱞᱚᱜ ᱢᱮ᱾ ᱱᱚᱜᱼᱚᱭ ᱱᱚᱣᱟ ᱠᱚ ᱟᱢ ᱦᱚᱸ ᱱᱤᱦᱟᱹᱛᱤ ᱛᱚᱞᱟᱥ ᱦᱩᱭᱟᱢᱟ᱾ ᱱᱚᱜᱼᱚᱭ ᱱᱚᱣᱟ ᱠᱚ ᱱᱤᱦᱟᱹᱛᱤ ᱟᱢ ᱦᱚᱸ ᱚᱞ ᱦᱩᱭᱟᱢᱟ᱾ ᱴᱮᱢᱮᱡ ᱩᱭᱦᱟᱹᱨ ᱛᱮᱫᱚ ᱵᱟᱹᱵᱩ ᱵᱟᱝ ᱜᱟᱱᱚᱜᱼᱟ᱾ ᱟᱹᱰᱤ ᱴᱮᱢᱮᱡ ᱫᱚ ᱟᱞᱚᱢ ᱩᱭᱦᱟᱹᱨᱟ᱾ ᱥᱟᱱᱛᱟᱲᱤ ᱥᱳᱥᱟᱭᱴᱤ ᱦᱩᱭᱩᱜ ᱠᱟᱱᱟ ᱜᱮᱭᱟᱱᱚᱨ ᱜᱚᱱᱛᱟᱜᱷᱚᱨ᱾ Santali society is the storehouse of knowledge. Santal ᱥᱟᱶᱛᱟ ᱠᱷᱚᱱ ᱜᱮ ᱟᱹᱰᱤᱜᱟᱱ ᱱᱟᱜᱟᱢ ᱵᱮᱱᱟᱣ ᱟᱠᱟᱱᱟ᱾ ᱱᱚᱣᱟ ᱦᱚᱸ ᱟᱢ ᱫᱚ ᱵᱟᱢ ᱵᱟᱲᱟᱭᱟ, ᱛᱩᱱᱠᱷᱤ ᱛᱚᱞᱟᱥ ᱢᱮ᱾ ᱟᱨ ᱵᱟᱝᱠᱷᱟᱱ ᱟᱯᱱᱟᱨ ᱴᱷᱮᱱ ᱦᱮᱡ ᱠᱟᱛᱮ ᱵᱤᱱᱟᱹ ᱯᱩᱭᱥᱟᱹ ᱛᱮ ᱤᱧ ᱵᱟᱹᱠᱤ ᱴᱟᱭᱤᱢ ᱤᱧ ᱧᱟᱢᱟ, ᱟᱢᱤᱧ ᱪᱮᱫ ᱟᱢᱟ ᱟᱨᱤᱧ ᱞᱟᱹᱭ ᱟᱢᱟ᱾ ᱮᱱᱦᱚᱸ ᱡᱟᱦᱟᱱᱟᱜ ᱥᱮᱨᱣᱟ ᱪᱮᱛᱟᱱ ᱨᱮ ᱟᱞᱚᱢ ᱠᱨᱤᱴᱤᱥᱟᱭᱤᱡᱟ, ᱢᱚᱴᱮ ᱟᱞᱚᱢ ᱠᱨᱤᱴᱤᱥᱟᱭᱤᱡᱟ᱾ ᱪᱮᱫ ᱵᱟᱢ ᱵᱩᱡᱷᱟᱹᱜ ᱠᱟᱱᱟ ᱠᱩᱞᱤ ᱢᱮ, ᱫᱤᱥᱚᱢ ᱦᱚᱲ ᱠᱚ ᱞᱟᱹᱭ ᱟᱢᱟ, ᱵᱟᱠᱷᱟᱱ ᱤᱧ ᱴᱷᱮᱱ ᱦᱤᱡᱩᱜ ᱢᱮ, ᱤᱧ ᱳᱯᱮᱱᱞᱤᱧ ᱞᱟᱹᱭ ᱟᱢᱟ᱾ ᱤᱧ ᱢᱮᱛᱟᱢ ᱠᱟᱱᱟ, ᱯᱩᱨᱟᱹ ᱳᱭᱮᱥᱴ ᱵᱮᱝᱜᱚᱞ ᱟᱨ ᱳᱰᱤᱥᱟ, ᱵᱟᱨᱤᱯᱚᱫᱟ ᱤᱭᱩᱱᱤᱵᱷᱟᱨᱥᱤᱴᱤ ᱨᱮᱱ ᱠᱚᱲᱟ ᱠᱚ ᱪᱟᱞᱟᱣ ᱠᱟᱛᱮ, ᱠᱩᱲᱤ ᱠᱚ ᱪᱟᱞᱟᱣ ᱠᱟᱛᱮ ᱤᱧ ᱴᱷᱮᱱ ᱛᱟᱦᱮᱸ ᱠᱟᱛᱮ, ᱵᱟᱥᱟ ᱠᱟᱛᱮ ᱱᱚᱣᱟ ᱨᱮᱭᱟᱜ ᱱᱚᱞᱮᱡᱽ ᱠᱚ ᱤᱫᱤᱭᱮᱫᱼᱟ ᱟᱨ ᱠᱚ ᱪᱮᱫᱚᱜ ᱠᱟᱱᱟ᱾ ᱵᱩᱡᱷᱟᱹᱣᱮᱱᱟ? ᱫᱤᱥᱚᱢ ᱦᱚᱲ ᱛᱟᱵᱚᱱ ᱢᱟ, ᱟᱯᱮ ᱦᱚᱸ ᱛᱩᱱᱠᱷᱤ ᱛᱚᱞᱟᱥ ᱛᱟᱵᱚᱱ ᱢᱟ ᱟᱨ ᱱᱚᱣᱟ ᱨᱮᱭᱟᱜ ᱢᱚᱨᱢᱚ ᱛᱮᱫ ᱯᱷᱮᱛᱮᱫ ᱯᱷᱤᱫᱽᱞᱤ ᱛᱟᱵᱚᱱ ᱢᱟ᱾ 2024 ᱠᱷᱚᱱ ᱚᱱᱟ ᱪᱤᱠᱟᱹ ᱤᱧ ᱱᱚᱣᱟᱧ ᱮᱦᱚᱵ ᱞᱮᱫ ᱛᱟᱦᱮᱸᱫ ᱡᱮ ᱪᱮᱫᱟᱜ ᱤᱧ ᱴᱷᱮᱱ ᱥᱩᱢᱩᱝ ᱱᱚᱣᱟ ᱛᱟᱦᱮᱱᱟ ᱟᱹᱠᱤᱞ, ᱫᱤᱥᱚᱢ ᱦᱚᱲ ᱦᱚᱸᱠᱚ ᱵᱟᱲᱟᱭ ᱢᱟ᱾ ᱪᱤᱠᱟᱹᱛᱮ ᱱᱚᱣᱟ ᱢᱟᱞᱚᱴᱚᱜ ᱠᱟᱱᱟ? ᱟᱹᱰᱤ ᱦᱚᱲ ᱠᱚ ᱵᱟᱲᱟᱭᱟ, ᱤᱧ ᱥᱩᱢᱩᱝ ᱫᱚ ᱪᱮᱫᱟᱜ? ᱟᱹᱰᱤ ᱜᱟᱱ ᱦᱟᱲᱟᱢ ᱵᱩᱲᱦᱤ ᱠᱚ ᱵᱟᱲᱟᱭᱟ, ᱩᱱᱠᱩ ᱴᱷᱮᱱ ᱜᱮ ᱱᱤᱛᱚᱜ ᱚᱱᱟ ᱢᱮᱱᱟᱜ, ᱢᱟᱱᱮ ᱛᱚᱦᱮᱫ ᱡᱟᱣᱨᱟ ᱟᱠᱟᱱᱟ, ᱛᱟᱹᱯᱩᱜ ᱡᱟᱣᱨᱟ ᱟᱠᱟᱱᱟ᱾ ᱩᱱᱠᱩ ᱟᱠᱚᱨᱤᱱ ᱵᱟᱹᱦᱩ ᱠᱤᱢᱤᱱ ᱠᱚ, ᱦᱚᱯᱚᱱ ᱮᱨᱟ ᱠᱚ ᱠᱚ ᱞᱟᱹᱭ ᱪᱮᱫ ᱟᱠᱚ ᱠᱟᱱᱟ ᱟᱨ ᱠᱚ ᱯᱷᱚᱴᱮᱞᱮᱜᱼᱟ ᱫᱤᱥᱚᱢ ᱛᱟᱞᱟᱨᱮ᱾ ᱮᱱᱠᱷᱟᱱ ᱟᱯᱮ ᱡᱚᱠᱷᱚᱱ ᱯᱮ ᱧᱮᱞ ᱠᱮᱜᱼᱟ, ᱟᱯᱮ ᱦᱚᱸᱯᱮ ᱪᱮᱥᱴᱟᱭᱟ, ᱟᱨ ᱟᱵᱚ ᱦᱚᱸᱵᱚᱱ ᱨᱤᱠᱟᱹᱭᱟ, ᱟᱵᱚ ᱦᱚᱸᱵᱚᱱ ᱪᱮᱥᱴᱟᱭᱟ ᱥᱮ ᱟᱵᱚ ᱦᱚᱸᱵᱚᱱ ᱦᱮᱯᱨᱟᱣᱟ᱾ ᱢᱤᱫᱴᱟᱝ ᱥᱟᱱᱟ ᱛᱮᱫ ᱦᱤᱡᱩᱜᱼᱟ ᱪᱮᱫᱚᱜ ᱨᱮᱱᱟᱝ᱾ ᱟᱵᱚ ᱟᱹᱛᱩ ᱠᱚᱨᱮᱱ ᱚᱠᱚᱭ ᱵᱩᱰᱷᱤ ᱮᱨᱟ ᱦᱟᱲᱟᱢ ᱦᱚᱲ ᱠᱚ ᱵᱟᱲᱟᱭᱟ, ᱢᱟᱥᱮ ᱵᱚᱱ ᱞᱟᱹᱭ ᱟᱠᱚᱣᱟ, ᱠᱩᱞᱤ ᱠᱚᱣᱟ ᱵᱚᱱ, ᱱᱚᱣᱟ ᱫᱚ ᱪᱮᱫ ᱞᱮᱠᱟ, ᱚᱠᱟ ᱞᱮᱠᱟ ᱠᱚ ᱡᱷᱤᱠᱟᱹᱭᱟ, ᱚᱠᱟ ᱞᱮᱠᱟ ᱢᱩᱪᱟᱹᱫ ᱡᱷᱤᱠᱟᱹ, ᱚᱠᱟ ᱞᱮᱠᱟ ᱦᱩᱲᱩ ᱜᱟᱹᱪᱷᱤ ᱵᱚᱱ ᱵᱟᱯᱞᱟᱭ ᱚᱠᱛᱚ ᱨᱮ ᱚᱠᱟ ᱞᱮᱠᱟ ᱚᱱᱟ ᱪᱩᱢᱟᱹᱲᱟ ᱥᱮᱨᱮᱧ ᱢᱮᱱᱟᱜᱼᱟ᱾ ᱤᱱᱟᱹ ᱛᱟᱭᱚᱢ ᱪᱮᱫ ᱞᱮᱠᱟ ᱴᱳᱴᱟᱞ ᱰᱤᱴᱮᱞᱥ ᱥᱮᱨᱣᱟ ᱩᱱᱠᱩ ᱦᱟᱲᱟᱢ ᱦᱚᱲ ᱵᱩᱰᱷᱤ ᱮᱨᱟ ᱴᱷᱮᱱ ᱢᱮᱱᱟᱜᱼᱟ᱾ ᱡᱟᱦᱟᱸᱭ ᱠᱚ ᱵᱟᱹᱵᱩ ᱠᱚᱲᱟ ᱱᱩᱭ ᱵᱟᱭ ᱠᱩᱥᱤᱭᱟᱠᱚᱣᱟ, ᱱᱩᱠᱩ ᱫᱚᱠᱚ ᱦᱟᱲᱟᱢ ᱦᱚᱲ ᱠᱟᱱᱟ, ᱦᱟᱱᱠᱟ ᱠᱚ ᱥᱮᱨᱮᱧᱟ, ᱱᱩᱠᱩ ᱫᱚᱠᱚ ᱵᱩᱰᱷᱤ ᱮᱨᱟ ᱠᱟᱱᱟ, ᱦᱟᱱᱠᱟ ᱠᱚ ᱥᱮᱨᱮᱧᱟ᱾ ᱢᱮᱱᱠᱷᱟᱱ ᱵᱟᱝ, ᱩᱱᱠᱩ ᱦᱟᱲᱟᱢ ᱦᱚᱲ ᱟᱨ ᱵᱩᱰᱷᱤ ᱮᱨᱟ ᱴᱷᱮᱱ ᱜᱮ ᱥᱟᱶᱛᱟ ᱨᱮᱱᱟᱝ, ᱥᱮᱨᱣᱟ ᱨᱮᱱᱟᱝ ᱟᱹᱠᱤᱞ ᱫᱚ ᱛᱚᱦᱮᱫ ᱟᱠᱟᱱᱟ᱾ ᱡᱚᱦᱟᱨ ᱜᱮ᱾